ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱥᱟᱱᱛᱟᱲ ᱠᱚᱣᱟᱜ ᱵᱟᱯᱞᱟ ᱛᱤᱱᱟᱹᱜ ᱦᱟᱹᱴᱤᱧ ᱨᱮᱠᱚ ᱦᱟᱹᱴᱤᱧ ᱟᱠᱟᱫᱟ᱾ ᱥᱟᱱᱛᱟᱲ ᱠᱚᱣᱟᱜ ᱤᱭᱩᱱᱤᱯᱷᱟᱭ ᱨᱩᱞ ᱜᱟᱭᱤᱰ ᱵᱩᱠ ᱨᱮᱵᱚᱱ ᱧᱮᱞ ᱧᱟᱢᱟ ᱥᱟᱱᱛᱟᱲ ᱠᱚᱣᱟᱜ ᱵᱟᱯᱞᱟ ᱠᱟᱛᱷᱟ᱾ ᱛᱚ ᱫᱮᱞᱟ ᱵᱚᱱ ᱧᱮᱞ ᱞᱮᱜᱮ᱾ ᱵᱟᱯᱞᱟ᱾ ᱥᱟᱱᱛᱟᱲ ᱥᱟᱶᱛᱟ ᱨᱮ ᱵᱟᱯᱞᱟ ᱫᱚ ᱠᱚᱲᱟ ᱠᱩᱲᱤ ᱡᱩᱨᱤ ᱡᱩᱛᱟ ᱠᱟᱛᱮ ᱵᱚᱝᱥ ᱵᱩᱫᱟᱹ ᱨᱟᱠᱷᱟ ᱫᱚᱦᱚ ᱨᱮᱭᱟᱜ ᱥᱟᱶᱛᱟ ᱟᱹᱨᱤ ᱞᱮᱠ ᱠᱟᱱᱟ᱾ ᱫᱚᱥᱟᱨ ᱞᱮᱠᱟᱛᱮ ᱢᱮᱱ ᱜᱟᱱᱚᱜᱼᱟ, ᱵᱟᱯᱞᱟ ᱫᱚ ᱠᱚᱲᱟ ᱠᱩᱲᱤ ᱠᱩᱥᱤ ᱨᱮᱭᱟᱜ ᱢᱤᱫ ᱥᱟᱹᱠᱷᱤ ᱥᱚᱵᱷᱟ ᱟᱹᱨᱤᱪᱟᱹᱞᱤ ᱠᱟᱱᱟ᱾ ᱥᱮᱫᱟᱭ ᱦᱟᱯᱲᱟᱢ ᱠᱚᱫᱚ ᱵᱟᱯᱞᱟ ᱠᱟᱹᱢᱤ ᱦᱚᱨᱟ ᱥᱩᱥᱟᱹᱨ ᱞᱟᱹᱜᱤᱫ ᱥᱟᱱᱛᱟᱲ ᱥᱟᱶᱛᱟ ᱨᱮ ᱟᱹᱰᱤ ᱞᱮᱠᱟᱱ ᱧᱩᱛᱩᱢᱟᱱ ᱵᱟᱯᱞᱟ ᱟᱹᱨᱤᱪᱟᱹᱞᱤ ᱠᱚ ᱵᱮᱱᱟᱣ ᱚᱴᱚ ᱟᱠᱟᱫᱟ᱾ ᱱᱤᱛ ᱚᱱᱟ ᱵᱟᱯᱞᱟ ᱟᱹᱨᱤᱪᱟᱹᱞᱤ ᱞᱮᱠᱟ ᱛᱮᱜᱮ ᱥᱟᱶᱛᱟ ᱨᱮ ᱵᱟᱯᱞᱟ ᱫᱚ ᱦᱩᱭᱩᱜ ᱠᱟᱱᱟ᱾ ᱵᱩᱨᱩ ᱯᱟᱛᱟ ᱟᱨ ᱯᱚᱨᱚᱵᱽ ᱯᱩᱱᱟᱹᱭ ᱨᱮ ᱟᱠᱚᱛᱮ ᱧᱟᱯᱟᱢ ᱠᱟᱛᱮ ᱡᱩᱨᱤ ᱡᱩᱛᱟ ᱠᱚᱫᱚ ᱠᱚᱸᱰᱮᱞ ᱧᱟᱯᱟᱢ ᱵᱟᱯᱞᱟ ᱟᱹᱨᱤᱪᱟᱹᱞᱤ ᱞᱮᱠᱟᱛᱮ ᱟᱠᱚᱣᱟᱜ ᱵᱟᱯᱞᱟ ᱠᱟᱹᱢᱤ ᱦᱚᱨᱟ ᱫᱚᱠᱚ ᱯᱩᱨᱟᱹᱣᱮᱫ ᱠᱟᱱᱟ᱾ ᱚᱱᱠᱟ ᱜᱮ ᱠᱚᱢ ᱠᱷᱚᱨᱚᱪ ᱛᱮ ᱜᱟᱯᱟᱞᱢᱟᱨᱟᱣ ᱠᱟᱛᱮ ᱵᱟᱯᱞᱟ ᱠᱚᱫᱚ ᱦᱟᱲᱟᱢ ᱵᱟᱹᱨᱭᱟᱹᱛ ᱵᱟᱯᱞᱟ ᱟᱹᱨᱤᱪᱟᱹᱞᱤ ᱠᱚ ᱵᱷᱮᱜᱟᱨᱮᱫ ᱠᱟᱱᱟ᱾ ᱟᱨ ᱵᱟᱯᱞᱟ ᱨᱮ ᱠᱷᱚᱨᱚᱪ ᱫᱟᱲᱮᱭᱟᱜ ᱞᱮᱠᱟᱱ ᱠᱚᱫᱚ ᱥᱟᱸᱜᱮ ᱵᱟᱹᱨᱭᱟᱹᱛ ᱟᱨ ᱫᱩᱣᱟᱹᱨ ᱤᱛᱩᱫ ᱥᱤᱸᱫᱩᱨ ᱵᱟᱯᱞᱟ ᱟᱹᱨᱤᱪᱟᱹᱞᱤ ᱞᱮᱠᱟ ᱛᱮᱠᱚ ᱵᱟᱯᱞᱟᱜ ᱠᱟᱱᱟ᱾ ᱱᱚᱣᱟ ᱠᱚ ᱵᱟᱯᱞᱟ ᱪᱷᱟᱰᱟ ᱨᱟᱡᱽ ᱥᱚᱨᱠᱟᱨ ᱯᱟᱦᱴᱟ ᱠᱷᱚᱱ ᱦᱚᱸ ᱢᱩᱠᱷᱭᱚᱢᱚᱱᱛᱨᱤ ᱠᱟᱞᱭᱟᱱ ᱭᱳᱡᱽᱱᱟ ᱟᱨ ᱠᱳᱨᱴ ᱢᱮᱨᱤᱡᱽ ᱞᱮᱠᱟᱛᱮ ᱫᱤᱥᱚᱢ ᱨᱮ ᱵᱟᱯᱞᱟ ᱨᱮᱱᱟᱜ ᱠᱟᱹᱢᱤ ᱦᱚᱨᱟ ᱫᱚ ᱪᱟᱞᱟᱜ ᱠᱟᱱ ᱜᱮᱭᱟ᱾ ᱱᱤᱛ ᱱᱚᱣᱟ ᱵᱟᱯᱞᱟ ᱨᱮᱭᱟᱜ ᱞᱮᱠ ᱮᱴᱟᱜ ᱮᱴᱟᱜ ᱯᱚᱱᱚᱛ ᱨᱮ ᱠᱟᱹᱴᱤᱡ ᱵᱷᱮᱜᱟᱨ ᱵᱷᱮᱜᱟᱨ ᱢᱮᱱᱟᱜᱼᱟ᱾ ᱱᱚᱣᱟ ᱵᱟᱯᱞᱟ ᱟᱹᱨᱤᱪᱟᱹᱞᱤ ᱢᱤᱫ ᱞᱮᱠᱟ ᱚᱞ ᱛᱚᱞ ᱠᱟᱛᱮ ᱵᱮᱱᱟᱣ ᱨᱟᱠᱟᱵ ᱨᱮᱭᱟᱜ ᱞᱟᱹᱠᱛᱤ ᱢᱮᱱᱟᱜᱼᱟ, ᱡᱮᱢᱚᱱ ᱟᱞᱜᱟ ᱛᱮ ᱵᱟᱯᱞᱟ ᱦᱩᱭ ᱫᱟᱲᱮᱭᱟᱜ ᱢᱟ᱾ ᱱᱚᱣᱟ ᱢᱤᱫ ᱞᱮᱠᱟ ᱚᱞ ᱨᱟᱠᱟᱵ ᱞᱮᱱᱠᱷᱟᱱ ᱵᱟᱯᱞᱟ ᱟᱹᱨᱤᱪᱟᱹᱞᱤ ᱨᱮ ᱮᱠᱨᱩᱯᱛᱟ ᱦᱤᱡᱩᱜᱼᱟ᱾ ᱱᱚᱣᱟ ᱨᱮᱭᱟᱜ ᱮᱠᱨᱩᱯᱛᱟ ᱛᱮ ᱫᱤᱥᱚᱢ ᱨᱮ ᱡᱩᱢᱤᱫ ᱫᱟᱲᱮ ᱛᱤᱸᱜᱩ ᱨᱟᱠᱟᱵᱼᱟ᱾ ᱱᱚᱣᱟ ᱡᱩᱢᱤᱫ ᱫᱟᱲᱮ ᱛᱮ ᱡᱤᱛᱠᱟᱹᱨ ᱨᱮᱱᱟᱜ ᱦᱚᱨ ᱵᱮᱱᱟᱣ ᱨᱟᱠᱟᱵ ᱫᱟᱲᱮᱭᱟᱜᱼᱟ᱾ ᱥᱟᱱᱛᱟᱲ ᱥᱟᱶᱛᱟ ᱨᱮ ᱵᱟᱯᱞᱟ ᱠᱚᱫᱚ ᱮᱭᱟᱭ ᱛᱷᱚᱠ ᱨᱮ ᱦᱟᱹᱴᱤᱧ ᱜᱟᱱᱚᱜᱼᱟ᱾ ᱠᱚᱸᱰᱮᱞ ᱧᱟᱯᱟᱢ ᱵᱟᱯᱞᱟ, ᱴᱩᱝᱠᱤ ᱫᱤᱯᱤᱞ ᱵᱟᱯᱞᱟ, ᱥᱟᱸᱜᱮ ᱵᱟᱹᱨᱭᱟᱹᱛ ᱵᱟᱯᱞᱟ, ᱫᱩᱣᱟᱹᱨ ᱤᱛᱩᱫ ᱥᱤᱸᱫᱩᱨ ᱵᱟᱯᱞᱟ, ᱥᱟᱸᱜᱷᱟ ᱵᱟᱯᱞᱟ, ᱨᱟᱺᱰᱤ ᱪᱷᱟᱹᱰᱣᱤ ᱵᱟᱯᱞᱟ, ᱜᱟᱹᱨᱫᱤ ᱡᱟᱶᱟᱭ ᱵᱟᱯᱞᱟ᱾ ᱱᱤᱛ ᱵᱚᱱ ᱧᱮᱞ ᱞᱮᱜᱮ ᱥᱟᱱᱛᱟᱲ ᱯᱟᱨᱜᱟᱱᱟ ᱞᱮᱱᱰ ᱞᱚ ᱨᱮ ᱥᱟᱱᱛᱟᱲ ᱠᱚᱣᱟᱜ ᱵᱟᱯᱞᱟ ᱛᱤᱱᱟᱹᱜ ᱦᱟᱹᱴᱤᱧ ᱨᱮᱠᱚ ᱦᱟᱹᱴᱤᱧ ᱟᱠᱟᱫᱟ᱾ ᱛᱚ ᱫᱮᱞᱟ ᱵᱚᱱ ᱧᱮᱞ ᱞᱮᱜᱮ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱥᱟᱱᱛᱟᱲ ᱠᱚᱣᱟᱜ ᱵᱟᱯᱞᱟ ᱥᱟᱛ ᱨᱚᱠᱚᱢ ᱜᱮᱠᱚ ᱦᱟᱹᱴᱤᱧ ᱚᱪᱚ ᱟᱠᱟᱫᱟ᱾ ᱡᱮᱢᱚᱱ ᱠᱤᱨᱤᱧ ᱵᱟᱹᱦᱩ ᱵᱟᱯᱞᱟ, ᱠᱤᱨᱤᱧ ᱡᱟᱶᱟᱭ ᱵᱟᱯᱞᱟ, ᱴᱩᱝᱠᱤ ᱫᱤᱯᱤᱞ ᱵᱟᱯᱞᱟ, ᱥᱟᱸᱜᱷᱟ ᱵᱟᱯᱞᱟ, ᱜᱟᱹᱨᱫᱤ ᱡᱟᱶᱟᱭ ᱵᱟᱯᱞᱟ, ᱜᱷᱟᱹᱨ ᱡᱟᱶᱟᱭ ᱵᱟᱯᱞᱟ, ᱤᱛᱩᱫ ᱵᱟᱯᱞᱟ ᱮᱵᱚᱝ ᱛᱤᱨ ᱵᱚᱞᱚᱜ ᱵᱟᱯᱞᱟ, ᱱᱚᱣᱟ ᱠᱚᱠᱚ ᱚᱞ ᱟᱠᱟᱫᱟ᱾ ᱵᱷᱤᱰᱤᱭᱳ ᱛᱤᱸᱜᱩ ᱠᱟᱛᱮ ᱵᱚᱱ ᱧᱮᱞ ᱫᱟᱲᱮᱭᱟᱜᱼᱟ᱾ ᱠᱚᱸᱰᱮᱞ ᱧᱟᱯᱟᱢ ᱵᱟᱯᱞᱟ ᱨᱮᱱᱟᱜ ᱵᱮᱣᱨᱟ ᱵᱚᱱ ᱧᱮᱞ ᱞᱮᱜᱮ᱾ ᱡᱩᱣᱟᱹᱱ ᱠᱚᱲᱟ ᱟᱨ ᱠᱩᱲᱤ ᱟᱹᱠᱤᱱ ᱚᱱᱛᱚᱨ ᱢᱚᱱᱮ ᱡᱤᱣᱤ ᱛᱚᱯᱚᱞ ᱞᱮᱱᱠᱷᱟᱱ ᱡᱟᱭᱡᱩᱜᱽ ᱡᱩᱨᱤ ᱡᱚᱛᱟ ᱠᱟᱛᱮ ᱛᱟᱦᱮᱱ ᱨᱮᱭᱟᱜ ᱠᱤᱱ ᱜᱚᱴᱟᱭᱟ᱾ ᱟᱫᱚ ᱵᱟᱱᱟ ᱦᱚᱲ ᱧᱟᱯᱟᱢ ᱠᱟᱛᱮ ᱵᱟᱯᱞᱟ ᱠᱟᱛᱮ ᱠᱩᱥᱤ ᱵᱟᱹᱥᱤ ᱥᱟᱶᱛᱟ ᱛᱟᱞᱟ ᱨᱮᱠᱤᱱ ᱛᱟᱦᱮᱱᱟ᱾ ᱧᱟᱯᱟᱢ ᱠᱟᱛᱮ ᱚᱲᱟᱜ ᱠᱤᱱ ᱥᱮᱴᱮᱨ ᱞᱮᱱᱠᱷᱟᱱ ᱟᱥᱟᱢᱤ ᱟᱭᱳ ᱵᱟᱵᱟ ᱴᱷᱮᱱ ᱠᱟᱛᱷᱟ ᱠᱤᱱ ᱵᱷᱤᱲᱟᱹᱣᱟ᱾ ᱢᱟᱹᱡᱷᱤ ᱫᱚ ᱜᱚᱰᱮᱛ ᱵᱟᱝᱠᱷᱟᱱ ᱡᱚᱜᱚ ᱠᱩᱞᱤᱭᱮᱭᱟ ᱟᱛᱳ ᱨᱮᱱ ᱢᱚᱬᱮ ᱦᱚᱲ ᱠᱚ ᱡᱟᱨᱣᱟ ᱞᱟᱹᱜᱤᱫ ᱛᱮ᱾ ᱞᱚᱜᱚᱱ ᱜᱮ ᱢᱟᱹᱡᱷᱤ ᱢᱚᱬᱮ ᱦᱚᱲ ᱠᱚ ᱟᱥᱟᱢᱤ ᱚᱲᱟᱜ ᱨᱮᱠᱚ ᱡᱟᱨᱣᱟᱜᱼᱟ᱾ ᱟᱥᱟᱢᱤ ᱥᱟᱶ ᱠᱟᱛᱷᱟ ᱜᱚᱴᱟ ᱞᱮᱱᱠᱷᱟᱱ ᱢᱟᱹᱡᱷᱤ ᱢᱚᱬᱮ ᱦᱚᱲ ᱫᱚ ᱛᱤᱨᱤᱞ ᱛᱟᱨᱚᱵ ᱠᱤᱱ ᱨᱮᱭᱟᱜ ᱠᱟᱛᱷᱟ ᱠᱚ ᱮᱦᱚᱵᱟ᱾ ᱴᱩᱝᱠᱤ ᱫᱤᱯᱤᱞ ᱵᱟᱯᱞᱟ᱾ ᱴᱩᱝᱠᱤ ᱫᱤᱯᱤᱞ ᱵᱟᱯᱞᱟ ᱢᱮᱱ ᱜᱟᱱᱚᱜᱼᱟ, ᱦᱟᱲᱟᱢ ᱵᱟᱹᱨᱭᱟᱹᱛ ᱵᱟᱯᱞᱟ ᱨᱮ ᱨᱟᱭᱵᱟᱨᱤᱡ ᱠᱚ ᱥᱟᱵᱮᱭᱟ᱾ ᱠᱩᱥᱤ ᱞᱮᱱᱠᱷᱟᱱ ᱫᱤᱱ ᱜᱚᱱ ᱟᱠᱚ ᱟᱨ ᱯᱮᱲᱟ ᱠᱚ ᱱᱮᱣᱛᱟ ᱠᱚᱣᱟ᱾ ᱵᱟᱯᱞᱟ ᱨᱮ ᱢᱟᱹᱡᱷᱤ ᱥᱟᱞᱟᱜ ᱞᱮᱠᱷᱟ ᱥᱤᱫ ᱢᱚᱬᱮ ᱛᱩᱨᱩᱭ ᱜᱩᱱᱢᱟᱱ ᱦᱚᱲ ᱵᱟᱹᱨᱭᱟᱹᱛ ᱠᱚᱠᱚ ᱥᱮᱱᱚᱜᱼᱟ᱾ ᱠᱚᱲᱟ ᱫᱚ ᱠᱩᱲᱤ ᱚᱲᱟᱜ ᱵᱟᱯᱞᱟ ᱫᱚ ᱵᱟᱭ ᱥᱮᱱᱚᱜᱼᱟ᱾ ᱵᱟᱹᱨᱭᱟᱹᱛ ᱠᱚᱣᱟᱜ ᱡᱚᱢ ᱧᱩ ᱫᱚ ᱠᱩᱲᱤ ᱯᱟᱦᱴᱟ ᱨᱤᱱᱤᱡ ᱟᱥᱟᱢᱤᱭ ᱮᱢᱚᱜᱼᱟ᱾ ᱜᱚᱱᱯᱚᱱ ᱫᱚ ᱵᱟᱯᱞᱟ ᱢᱟᱲᱟᱝ ᱨᱮ ᱵᱟᱝᱠᱷᱟᱱ ᱵᱟᱯᱞᱟ ᱡᱚᱦᱚᱜ ᱮᱢᱚᱜ ᱦᱩᱭᱩᱜᱼᱟ᱾ ᱵᱟᱱᱟᱨ ᱯᱟᱦᱴᱟ ᱨᱮᱱ ᱟᱥᱟᱢᱤ ᱡᱟᱦᱟᱸ ᱞᱮᱠᱟ ᱠᱤᱱ ᱴᱷᱟᱹᱣᱠᱟᱹ ᱠᱟᱜᱼᱟ᱾ ᱤᱛᱩᱫ ᱥᱤᱸᱫᱩᱨ ᱫᱚ ᱠᱚᱲᱟ ᱚᱲᱟᱜ ᱨᱮ ᱦᱩᱭᱩᱜᱼᱟ᱾ ᱱᱚᱣᱟ ᱵᱟᱯᱞᱟ ᱫᱚ ᱢᱟᱹᱡᱷᱤ ᱟᱨ ᱢᱚᱬᱮ ᱦᱚᱲ ᱠᱚ ᱛᱟᱹᱨᱤ ᱨᱮ ᱦᱩᱭᱩᱜᱼᱟ᱾